ᱦᱟᱭ ᱜᱟᱭᱤᱥ, ᱱᱩᱠᱩ ᱦᱚᱲ ᱧᱮᱞ ᱠᱚᱯᱮ ᱪᱮᱫ ᱠᱚ ᱪᱤᱠᱟᱹᱭᱮᱫᱟ᱾ ᱧᱮᱞ ᱠᱚᱯᱮ, ᱩᱱᱤ ᱜᱤᱫᱽᱨᱟᱹ ᱵᱟᱭ ᱨᱚᱲ ᱫᱟᱲᱮᱭᱟᱜ ᱛᱮ, ᱧᱮᱞ ᱯᱮ, ᱥᱮᱛᱟ ᱛᱩᱞᱩᱡ ᱠᱚ ᱵᱟᱯᱞᱟᱭᱮᱫᱮᱭᱟ᱾ ᱛᱟᱦᱞᱮ ᱟᱵᱚ ᱦᱚᱲ ᱛᱟᱦᱞᱮ ᱛᱤᱱᱟᱹᱜ ᱵᱚᱠᱟ ᱪᱳᱫᱟ ᱛᱟᱦᱞᱮ ᱢᱮᱱᱟᱜ ᱠᱚᱣᱟ᱾ ᱧᱮᱞ ᱯᱮ, ᱧᱮᱞ ᱞᱮᱜᱮ ᱯᱮ, ᱟᱨᱚ ᱠᱚ ᱫᱟᱱ ᱠᱚᱣᱟ, ᱫᱟᱱᱟᱭ ᱠᱟᱱᱟ ᱯᱚᱭᱥᱟ᱾ ᱧᱮᱞ ᱯᱮ, ᱛᱷᱟᱹᱨᱤ ᱨᱮ ᱧᱮᱞ ᱯᱮ, ᱯᱚᱭᱥᱟ ᱢᱮᱱᱟᱜ ᱨᱮᱦᱚᱸ᱾ ᱱᱚᱜᱼᱚᱭ ᱡᱮ ᱡᱟᱦᱟᱸ ᱱᱚᱣᱟ ᱵᱷᱤᱰᱤᱭᱳ ᱯᱮ ᱧᱮᱞ ᱠᱮᱫ, ᱱᱚᱣᱟ ᱨᱮᱫᱚ ᱱᱟᱦᱟᱜ ᱱᱩᱭ ᱠᱩᱲᱤ ᱜᱤᱫᱽᱨᱟᱹ ᱴᱟᱜ ᱯᱮ ᱧᱮᱞᱮ ᱠᱟᱱᱟ ᱡᱮ ᱵᱟᱝᱟ ᱥᱮᱛᱟ ᱵᱟᱯᱞᱟ, ᱟᱸᱡᱚᱢ ᱟᱠᱟᱫ ᱜᱮᱭᱟ ᱯᱮ ᱡᱮ ᱵᱟᱝᱟ ᱥᱮᱛᱟ ᱵᱟᱯᱞᱟ ᱟᱹᱰᱤ ᱜᱟᱱ ᱡᱟᱭᱜᱟ ᱨᱮ᱾ ᱟᱫᱚ ᱱᱩᱭ ᱦᱚᱸ ᱱᱟᱦᱟᱜ ᱠᱚ ᱥᱮᱛᱟ ᱵᱟᱯᱞᱟᱭᱮ ᱠᱟᱱᱟ ᱠᱚ᱾ ᱟᱫᱚ ᱥᱮᱛᱟ ᱥᱟᱞᱟᱜ ᱜᱮᱠᱚ ᱵᱟᱯᱞᱟᱭᱮ ᱠᱟᱱᱟ ᱱᱩᱭ ᱫᱚ᱾ ᱟᱫᱚ ᱚᱠᱟ ᱠᱚᱨᱮ ᱱᱚᱣᱟ ᱠᱚ ᱦᱩᱭᱩᱜ ᱠᱟᱱᱟ ᱱᱟᱦᱟᱜ, ᱚᱱᱟ ᱚᱠᱟ ᱨᱮᱱᱟᱜ ᱵᱷᱤᱰᱤᱭᱳ ᱠᱟᱱᱟ ᱥᱚᱴᱷᱤᱠ ᱵᱟᱹᱧ ᱵᱟᱰᱟᱭᱟ᱾ ᱛᱚ ᱥᱮᱛᱟ ᱵᱟᱯᱞᱟ ᱫᱚ ᱟᱞᱮ ᱥᱮᱱ ᱦᱚᱸ ᱦᱩᱭᱩᱜ ᱜᱮᱭᱟ, ᱟᱨ ᱟᱞᱮ ᱥᱮᱱ ᱫᱚᱠᱚ ᱞᱟᱹᱭ ᱵᱟᱲᱟᱭᱟ ᱥᱮᱫᱟᱭ ᱦᱚᱲ ᱠᱚ, ᱥᱮ ᱟᱸᱡᱚᱢ ᱵᱟᱲᱟ ᱦᱩᱭ ᱠᱟᱱᱟ, ᱡᱟᱦᱟᱸᱭ ᱫᱚ ᱜᱤᱫᱽᱨᱟᱹ ᱰᱟᱴᱟ ᱚᱢᱚᱱ ᱟᱠᱚᱣᱟ, ᱪᱮᱛᱟᱱ ᱰᱟᱴᱟ ᱡᱩᱫᱤ ᱢᱟᱲᱟᱝ ᱚᱢᱚᱱ ᱟᱠᱚᱣᱟ, ᱮᱱᱠᱷᱟᱱ ᱫᱚ ᱩᱱᱠᱩ ᱫᱚ ᱥᱮᱛᱟ ᱵᱟᱯᱞᱟ ᱠᱚᱣᱟ ᱠᱚ᱾ ᱢᱟᱱᱮ ᱥᱮᱛᱟ ᱥᱟᱞᱟᱜ ᱫᱚ ᱵᱟᱠᱚ ᱵᱟᱯᱞᱟ ᱠᱚᱣᱟ, ᱧᱩᱛᱩᱢ ᱥᱮᱛᱟ ᱵᱟᱯᱞᱟ ᱠᱚᱣᱟ ᱠᱚ, ᱥᱮᱛᱟ ᱥᱟᱞᱟᱜ ᱫᱚ ᱵᱟᱠᱚ ᱵᱟᱯᱞᱟ ᱠᱚᱣᱟ, ᱛᱚ ᱫᱟᱹᱭᱦᱟᱹ ᱫᱟᱨᱮ ᱥᱟᱞᱟᱜ ᱠᱚ ᱵᱟᱯᱞᱟ ᱠᱚᱣᱟ ᱠᱚ᱾ ᱟᱫᱚ ᱱᱚᱣᱟ ᱫᱚ ᱚᱠᱟ ᱨᱮᱱᱟᱜ ᱠᱟᱱᱟ ᱱᱟᱦᱟᱜ ᱥᱮᱛᱟ ᱵᱟᱯᱞᱟ ᱫᱚ, ᱚᱱᱟ ᱫᱚ ᱞᱟᱹᱭ ᱢᱩᱥᱠᱤᱞ ᱜᱮᱭᱟ᱾ ᱟᱫᱚ ᱱᱚᱜᱼᱚ ᱱᱟ ᱜᱮ ᱟᱯᱮ ᱯᱮ ᱴᱷᱤᱠᱟᱹ ᱫᱟᱲᱮᱭᱟᱜ ᱠᱟᱱᱟ, ᱟᱵᱚ ᱥᱟᱱᱛᱟᱲ ᱫᱚ ᱟᱹᱰᱤᱜᱟᱱ ᱡᱟᱭᱜᱟ ᱨᱮ ᱟᱹᱰᱤ ᱯᱨᱚᱠᱟᱨ ᱛᱮᱵᱚᱱ ᱦᱟᱹᱴᱤᱧ ᱠᱟᱱᱟ᱾ ᱦᱟᱹᱴᱤᱧ ᱠᱟᱱᱟ ᱵᱚᱱ ᱢᱮᱱᱛᱮ ᱫᱚ ᱚᱠᱟ ᱥᱮᱫᱟᱜ ᱠᱟᱱᱟ ᱱᱚᱣᱟ ᱵᱷᱤᱰᱤᱭᱳ, ᱩᱱᱠᱩ ᱫᱚ ᱦᱟᱸᱜ ᱱᱚᱝᱠᱟ ᱜᱮᱠᱚ ᱵᱟᱲᱟᱭᱟ᱾ ᱟᱨᱦᱚᱸ ᱢᱤᱫ ᱥᱮᱱ ᱱᱟᱦᱟᱜ ᱚᱠᱟ ᱞᱮᱠᱟ, ᱟᱨᱦᱚᱸ ᱟᱞᱮ ᱥᱮᱱ ᱢᱤᱫ ᱨᱚᱠᱚᱢ, ᱟᱨᱦᱚᱸ ᱢᱤᱫ ᱥᱮᱱ ᱚᱠᱟ ᱞᱮᱠᱟ, ᱚᱱᱟ ᱞᱟᱹᱭ ᱢᱩᱥᱠᱤᱞ ᱜᱮᱭᱟ᱾ ᱟᱫᱚ ᱡᱩᱫᱤ ᱡᱟᱦᱟᱸᱭ ᱱᱟᱦᱟᱜ ᱱᱩᱠᱩ ᱠᱚ ᱵᱟᱯᱞᱟᱜ ᱠᱟᱱᱟ, ᱱᱩᱠᱩ ᱥᱮᱛᱟ ᱵᱟᱯᱞᱟ, ᱱᱩᱠᱩ ᱡᱩᱫᱤᱢ ᱢᱮᱛᱟ ᱠᱚᱣᱟ ᱱᱚᱣᱟ ᱡᱤᱱᱤᱥ ᱡᱮ ᱵᱟᱝᱟ ᱱᱚᱣᱟ ᱫᱚ ᱵᱚᱱᱫᱚᱭ ᱯᱮ, ᱵᱟᱭ ᱡᱩᱛᱟ, ᱮᱱᱠᱷᱟᱱ ᱱᱩᱠᱩ ᱠᱚ ᱞᱟᱹᱭᱟ, "ᱟᱞᱮ ᱨᱤᱱ ᱥᱮᱫᱟᱭ ᱦᱟᱯᱲᱟᱢ ᱠᱚ ᱱᱚᱝᱠᱟ ᱜᱮ ᱟᱞᱮ ᱠᱚ ᱪᱮᱫ ᱟᱹᱜᱩ ᱟᱠᱟᱫ ᱞᱮᱭᱟ, ᱟᱯᱮᱭᱟᱜ ᱠᱟᱛᱷᱟ ᱛᱮᱞᱮ ᱵᱚᱱᱫᱚᱭᱟ?" ᱥᱮ ᱟᱨᱦᱚᱸ ᱮᱴᱟᱜ ᱨᱮ ᱡᱟᱦᱟᱸ ᱞᱮᱠᱟ ᱱᱟᱦᱟᱜ ᱠᱚ ᱵᱟᱯᱞᱟᱜᱼᱟ, ᱥᱮ ᱩᱱᱠᱩ ᱡᱩᱫᱤᱢ ᱢᱮᱛᱟ ᱠᱚᱣᱟ ᱡᱮ ᱵᱟᱝᱟ ᱟᱞᱮ ᱨᱤᱱ ᱦᱟᱯᱲᱟᱢ ᱠᱚ ᱱᱚᱝᱠᱟ ᱜᱮᱠᱚ ᱪᱮᱫ ᱟᱹᱜᱩ ᱟᱠᱟᱫ ᱞᱮᱭᱟ, ᱟᱞᱮ ᱛᱷᱚᱲᱤ ᱞᱮ ᱵᱚᱱᱫᱚᱭᱟ᱾ ᱥᱮ ᱟᱞᱮ ᱥᱮᱱ ᱡᱟᱦᱟᱸ ᱞᱮᱠᱟ ᱫᱚ ᱫᱟᱹᱭᱦᱟᱹ ᱫᱟᱨᱮ ᱥᱟᱞᱟᱜ ᱠᱚ ᱵᱟᱯᱞᱟ ᱠᱚᱣᱟ, ᱛᱚ ᱟᱞᱮ ᱥᱮᱫ ᱨᱮᱱ ᱦᱚᱲ ᱡᱩᱫᱤᱢ ᱢᱮᱛᱟ ᱠᱚᱣᱟ ᱡᱮ ᱵᱟᱝᱟ ᱱᱚᱣᱟ ᱫᱚ ᱵᱚᱱᱫᱚᱭ ᱯᱮ, ᱵᱟᱭ ᱡᱩᱛᱟ, ᱛᱚ ᱟᱞᱮ ᱥᱮᱫ ᱨᱮᱱ ᱦᱚᱲ ᱛᱷᱚᱲᱤ ᱠᱚ ᱵᱟᱛᱟᱣᱟ᱾ ᱩᱱᱠᱩ ᱠᱚ ᱢᱮᱱᱟ ᱥᱮᱫᱟᱭ ᱠᱷᱚᱱ ᱱᱚᱣᱟ ᱦᱟᱯᱲᱟᱢ ᱠᱚ ᱪᱮᱫ ᱟᱹᱜᱩ ᱟᱠᱟᱫ ᱞᱮᱭᱟ᱾ ᱟᱫᱚ ᱱᱚᱜᱼᱚ ᱱᱚᱣᱟ ᱠᱟᱱᱟ ᱢᱮᱱ ᱡᱤᱱᱤᱥᱴᱟᱜ ᱫᱚ, ᱴᱷᱤᱠᱟᱹᱭ ᱛᱟᱵᱚᱱ ᱯᱮ ᱡᱮ ᱵᱟᱝᱟ ᱟᱵᱚ ᱫᱚ ᱟᱹᱰᱤᱜᱟᱱ ᱡᱟᱭᱜᱟ ᱨᱮ ᱥᱟᱱᱛᱟᱲ ᱢᱮᱱᱟᱜ ᱟᱠᱟᱫ ᱵᱚᱱᱟ, ᱦᱟᱹᱴᱤᱧ ᱪᱟᱵᱟ ᱟᱠᱟᱱᱟ ᱵᱚᱱ, ᱥᱮ ᱱᱟᱥᱮᱱᱟᱜ ᱵᱟᱝ ᱱᱟᱥᱮᱱᱟᱜ ᱵᱟᱯᱞᱟ, ᱵᱷᱟᱸᱰᱟᱱ ᱥᱮ ᱟᱹᱰᱤ ᱠᱤᱪᱷᱩ ᱱᱚᱝᱠᱟ ᱪᱷᱟᱹᱴᱭᱟᱹᱨ, ᱟᱹᱰᱤ ᱠᱤᱪᱷᱩ ᱱᱟᱥᱮ ᱱᱟᱥᱮ ᱨᱮᱦᱚᱸ ᱵᱷᱮᱜᱟᱨ ᱜᱮ ᱛᱟᱵᱚᱱᱟ᱾ ᱟᱫᱚ ᱢᱤᱫ ᱥᱮᱫᱟᱜ ᱨᱤᱛᱤ ᱨᱮᱣᱟᱡᱽ ᱛᱚ ᱟᱨ ᱢᱤᱫ ᱥᱮᱫ ᱨᱮ ᱵᱟᱢ ᱛᱷᱚᱯᱟᱣ ᱫᱟᱲᱮᱭᱟᱜᱼᱟ᱾ ᱡᱟᱦᱟᱸ ᱞᱮᱠᱟ ᱫᱚ ᱩᱰᱤᱥᱥᱟ ᱨᱮᱱᱟᱜ ᱨᱤᱛᱤ ᱨᱮᱣᱟᱡᱽ ᱛᱚ ᱟᱢ ᱢᱤᱫᱴᱤᱡ ᱥᱟᱱᱛᱟᱞ ᱯᱟᱨᱜᱟᱱᱟ ᱨᱮ ᱵᱟᱢ ᱞᱟᱹᱜᱩ ᱫᱟᱲᱮᱭᱟᱜᱼᱟ, ᱥᱮ ᱥᱟᱱᱛᱟᱞ ᱯᱟᱨᱜᱟᱱᱟ ᱨᱮᱱᱟᱜ ᱨᱤᱛᱤ ᱨᱮᱣᱟᱡᱽ ᱛᱚ ᱟᱢ ᱵᱟᱝᱜᱟᱞ ᱨᱮ ᱵᱟᱢ ᱞᱟᱹᱜᱩ ᱫᱟᱲᱮᱭᱟᱜᱼᱟ᱾ ᱛᱚ ᱱᱚᱜᱼᱚ ᱱᱚᱣᱟ ᱠᱟᱱᱟ ᱢᱮᱱ ᱡᱤᱱᱤᱥ ᱫᱚ, ᱡᱮ ᱡᱩᱫᱤ ᱟᱵᱚ ᱱᱚᱜᱼᱚ ᱱᱟ ᱠᱚ ᱡᱤᱱᱤᱥ ᱜᱮ ᱟᱵᱚ ᱡᱩᱫᱤ ᱥᱟᱱᱛᱟᱞᱤ ᱛᱮ ᱥᱮ ᱚᱞ ᱪᱤᱠᱤ ᱛᱮᱵᱚᱱ ᱚᱞ ᱯᱟᱲᱦᱟᱣ ᱠᱚᱜ ᱠᱮᱭᱟ, ᱮᱱᱠᱷᱟᱱ ᱫᱚ ᱱᱚᱣᱟ ᱠᱚ ᱡᱤᱱᱤᱥ ᱦᱚᱸ ᱯᱟᱞᱮᱱ ᱟᱵᱚᱣᱟᱜ ᱫᱚ ᱢᱤᱫ ᱠᱚᱜ ᱜᱮᱭᱟ᱾ ᱟᱨ ᱯᱟᱞᱮᱱ ᱵᱷᱚᱵᱤᱥᱥᱚᱛ ᱨᱮ ᱢᱤᱫᱚᱜ ᱛᱟᱵᱚᱱᱟ ᱡᱩᱫᱤ ᱚᱞ ᱪᱤᱠᱤ ᱛᱮ ᱚᱞᱚᱜᱼᱟ᱾ ᱟᱫᱚ ᱵᱟᱝᱠᱷᱟᱱ ᱫᱚ ᱱᱚᱣᱟ ᱫᱚ ᱚᱠᱚᱭ ᱦᱚᱸ ᱵᱟᱠᱚ ᱵᱟᱛᱟᱣᱟ᱾ ᱟᱯᱟᱱ ᱟᱹᱯᱤᱱ ᱦᱤᱥᱟᱹᱵ ᱛᱮ ᱟᱯᱟᱱ ᱟᱹᱯᱤᱱ ᱞᱮᱠᱟ ᱠᱚ ᱪᱟᱹᱞᱩᱭᱟ᱾ ᱟᱫᱚ ᱛᱟᱭᱚᱢ ᱛᱮᱫᱚ ᱠᱚ ᱞᱟᱹᱭᱟ, "ᱟᱯᱮ ᱥᱮᱫ ᱨᱤᱱ ᱥᱟᱱᱛᱟᱲ ᱫᱚᱠᱚ ᱱᱚᱝᱠᱟᱱᱟ, ᱟᱞᱮ ᱥᱮᱫ ᱨᱤᱱ ᱫᱚ ᱵᱟᱠᱚ ᱱᱚᱝᱠᱟᱱᱟ᱾" ᱱᱚᱣᱟ ᱠᱟᱛᱷᱟ ᱨᱮ ᱛᱤᱱᱟᱹᱜ ᱟᱸᱴ ᱟᱯᱮ ᱥᱚᱢᱚᱨᱛᱷᱚᱱ ᱢᱮᱱᱟᱜ ᱟᱠᱟᱫ ᱯᱮᱭᱟ, ᱛᱚ ᱠᱚᱢᱮᱱᱴ ᱟᱯᱮ ᱱᱤᱦᱟᱹᱛᱤ᱾